ᱩᱡᱡᱚᱞ ᱵᱟᱣᱨᱤ᱾ মা বোনেদের কাছে একটা অনুরোধ, আপনারা নিজের ছোট ছোট বাচ্চা হাতে ধরে রাখবেন, নিজের হাতে ধরে। शमन केंद्र आइए, अपना आपको बढ़िया बढ़िया। 40 रुपये, 5 रुपये, 10 রমেশ মাহালি, কদম ডাঙ্গার, এখান থেকে দান করেছেন। মা ঘাগরবুড়ির আশীর্বাদ ওনার পুরো পরিবার সবসময় থাকে। অসীম মণ্ডল, অসীম মণ্ডল 21 টাকা দান করেছেন। মা ঘাগরবুড়ির আশীর্বাদ ওনার পুরো পরিবার সবসময় থাকে। অসীম মণ্ডল। লক্ষ্মী পাসান বলে দিচ্ছি। লক্ষ্মী পাসান 11 টাকা দান দিয়ে মা ঘাগরবুড়ির আশীর্বাদ। ᱥᱟᱥᱟᱨᱟᱢ ᱱᱚᱱᱤᱭᱟ ᱫᱤᱞᱤᱯ ᱫᱤᱱᱮᱥ 51 ᱴᱟᱠᱟ ᱫᱟᱱ ᱠᱮᱫᱟᱭ ᱜᱷᱟᱜᱚᱨᱤ ᱧᱩᱛᱩᱢ ᱛᱮ, ᱩᱱᱠᱩᱣᱟᱜ ᱚᱲᱟᱜ ᱨᱮ ᱥᱚᱵ ᱯᱚᱨᱤᱵᱟᱨ ᱢᱚᱡᱽ ᱠᱚ ᱛᱟᱦᱮᱱ ᱢᱟ᱾ ᱛᱮᱦᱮᱧ ᱟᱵᱚ ᱟᱥᱟᱱᱥᱳᱞ ᱨᱮᱱᱟᱜ ᱜᱷᱟᱜᱚᱨᱤ ᱛᱷᱟᱱ ᱨᱮᱵᱚᱱ ᱦᱮᱡ ᱠᱟᱱᱟ᱾ ᱱᱚᱣᱟ ᱫᱚ ᱥᱟᱠᱨᱟᱛ ᱨᱮᱱᱟᱜ ᱫᱚᱥᱟᱨ ᱦᱤᱞᱳᱜ, ᱢᱟᱱᱮ ᱚᱱᱟ ᱫᱚᱠᱚ ᱢᱮᱛᱟᱜᱼᱟ ᱯᱳᱭᱞᱳ ᱢᱟᱜᱽ, ᱟᱨ ᱟᱠᱷᱟᱱ ᱦᱤᱞᱳᱜ ᱦᱚᱸᱠᱚ ᱢᱮᱱᱟ᱾ ᱟᱫᱚ ᱟᱠᱷᱟᱱ ᱦᱤᱞᱳᱜ ᱱᱚᱰᱮ ᱟᱵᱚ ᱦᱚᱲ ᱟᱹᱰᱤ ᱥᱮᱫᱟᱭ ᱠᱷᱚᱱ ᱱᱚᱰᱮ ᱵᱚᱱ ᱵᱚᱸᱜᱟ ᱵᱩᱨᱩ ᱟᱹᱜᱩᱭᱟ᱾ ᱟᱫᱚ ᱚᱱᱟ ᱵᱚᱸᱜᱟ ᱵᱩᱨᱩ ᱨᱮ ᱢᱤᱫᱴᱮᱱ ᱱᱚᱰᱮᱱᱤᱡ ᱱᱟᱭᱠᱮ ᱵᱟᱵᱟ ᱵᱮᱥᱨᱟ ᱵᱚᱱ ᱧᱟᱢ ᱠᱟᱫᱮᱭᱟ, ᱩᱱᱤ ᱵᱚᱱ ᱠᱩᱞᱤᱭᱮᱭᱟ ᱱᱚᱰᱮ ᱪᱮᱫ ᱞᱮᱠᱟ ᱵᱚᱸᱜᱟ ᱵᱩᱨᱩ ᱦᱩᱭᱩᱜᱼᱟ᱾ ᱱᱟᱭᱠᱮ ᱵᱟᱵᱟ, ᱱᱚᱰᱮ ᱪᱮᱫ ᱞᱮᱠᱟ ᱯᱮ ᱵᱚᱸᱜᱟ ᱵᱩᱨᱩᱭ ᱛᱟᱵᱚᱱᱟ? ᱟᱞᱮ ᱫᱚ ᱱᱚᱜᱼᱚᱭ ᱢᱟᱜᱽ ᱵᱚᱸᱜᱟ ᱨᱮᱭᱟᱜ ᱯᱨᱚᱛᱷᱚᱢ ᱫᱤᱱ ᱡᱟᱦᱟᱸ ᱟᱠᱷᱟᱱ ᱠᱟᱱ ᱛᱟᱵᱚᱱᱟ, ᱱᱚᱣᱟ ᱫᱤᱱ ᱜᱮᱞᱮ ᱯᱩᱡᱟᱹᱭᱟ᱾ ᱟᱫᱚ ᱱᱚᱣᱟ ᱫᱤᱱ ᱜᱮ ᱡᱟᱦᱟᱸ ᱛᱤᱱᱟᱹᱜ ᱜᱮ ᱦᱮᱡ ᱠᱚᱜᱼᱟ ᱠᱚ, ᱩᱱᱠᱩ ᱥᱟᱱᱟᱢ ᱦᱚᱲᱟᱜ ᱜᱮᱞᱮ ᱯᱩᱡᱟᱹ ᱫᱚ, ᱡᱮᱥᱮ ᱫᱤᱠᱩ ᱛᱮᱦᱚᱸ ᱦᱚᱲ ᱛᱮᱦᱚᱸ ᱥᱟᱱᱟᱢ ᱛᱮᱜᱮ ᱞᱮ ᱢᱮᱱ ᱜᱮᱭᱟ, ᱡᱮᱥᱮ ᱦᱚᱲ ᱛᱮᱦᱚᱸ ᱞᱮ ᱢᱮᱱᱟ, ᱡᱮᱥᱮ ᱦᱚᱲ ᱥᱮᱫᱟᱭ ᱠᱷᱚᱱ ᱠᱚ ᱯᱩᱡᱟᱹ ᱟᱹᱜᱩ ᱠᱟᱜ ᱠᱟᱨᱚᱱ ᱛᱮ᱾ ᱟᱪᱪᱷᱟ᱾ ᱚᱱᱟ ᱛᱮᱜᱮ ᱦᱚᱲ ᱛᱮᱜᱮ ᱵᱮᱥᱤᱨ ᱵᱷᱟᱜᱽ ᱞᱮ ᱨᱚᱲᱟ᱾ ᱟᱫᱚ ᱱᱤᱭᱟᱹ ᱫᱤᱱ ᱜᱮ ᱞᱮ ᱫᱩᱲᱩᱵ ᱛᱮ, ᱢᱟᱱᱮ, ᱩᱱᱟᱹᱜ ᱢᱚᱱᱛᱨᱚ ᱠᱚᱫᱚ ᱵᱟᱞᱮ ᱢᱮᱱᱟ, ᱡᱟᱦᱟᱸ ᱛᱤᱱᱟᱹᱜ ᱞᱮ, ᱢᱟᱱᱮ, ᱢᱮᱱ ᱟᱹᱜᱩ ᱠᱟᱫᱟ, ᱤᱱᱠᱟ ᱜᱮᱞᱮ ᱢᱮᱱ ᱤᱫᱤᱭᱟ᱾ ᱚ, ᱟᱫᱚ ᱱᱤᱭᱟᱹ ᱵᱚᱞᱮ ᱪᱮᱫ ᱰᱮᱞᱤ ᱜᱮ ᱟᱵᱚ ᱦᱚᱲ ᱱᱚᱰᱮ ᱱᱟᱭᱠᱮ ᱫᱩᱲᱩᱵ ᱠᱟᱛᱮ ᱯᱮ ᱵᱚᱸᱜᱟ ᱵᱩᱨᱩᱭ ᱛᱟᱵᱚᱱᱟ? ᱵᱟᱝ, ᱵᱟᱝ, ᱰᱮᱞᱤ ᱫᱚ ᱵᱟᱝ᱾ ᱚ, ᱟᱫᱚ ᱱᱚᱝᱠᱟ ᱫᱚ ᱪᱮᱫᱟᱜ? ᱛᱤᱦᱤᱧ ᱡᱩᱫᱤ ᱵᱚᱱ ᱵᱚᱪᱷᱚᱨ ᱨᱮᱱᱟᱜ ᱮᱦᱚᱵ ᱫᱤᱱ ᱵᱚᱱ ᱵᱚᱸᱜᱟ ᱵᱩᱨᱩ ᱫᱟᱲᱮᱭᱟᱜ ᱠᱟᱱᱟ, ᱟᱠᱷᱟᱱ ᱫᱤᱱ ᱨᱮᱵᱚᱱ ᱵᱚᱸᱜᱟ ᱫᱟᱲᱮᱭᱟᱜ ᱠᱟᱱᱟ, ᱛᱟᱦᱚᱞᱮ ᱰᱮᱞᱤ ᱪᱮᱫᱟᱜ ᱢᱤᱫᱴᱮᱱ ᱱᱟᱭᱠᱮ ᱵᱟᱵᱟ ᱱᱚᱰᱮ ᱫᱩᱲᱩᱵ ᱠᱟᱛᱮ ᱟᱵᱚ ᱦᱚᱲ ᱞᱮᱠᱟᱛᱮ ᱪᱮᱫᱟᱜ ᱵᱟᱵᱚᱱ ᱫᱮᱵᱟ ᱥᱮᱵᱟᱭᱮᱫᱟ? ᱟᱫᱚ ᱱᱚᱝᱠᱟ ᱞᱮᱠᱟ ᱫᱚ ᱟᱭᱢᱟ ᱫᱤᱱ ᱠᱷᱚᱱ ᱠᱚ ᱵᱟᱹᱜᱤ ᱵᱟᱲᱟ ᱟᱠᱟᱫᱟ, ᱚᱱᱟ ᱦᱚᱛᱮᱡ ᱛᱮ ᱱᱚᱝᱠᱟ ᱞᱮᱠᱟ ᱫᱚ ᱵᱟᱝ ᱦᱩᱭᱩᱜ ᱠᱟᱱᱟ᱾ ᱟᱫᱚ ᱱᱚᱣᱟ ᱫᱚ ᱞᱟᱦᱟ ᱥᱮᱫ ᱧᱮᱞ ᱠᱟᱛᱮ ᱪᱮᱥᱴᱟ ᱞᱮᱠᱟ ᱦᱩᱭᱩᱜᱼᱟ, ᱡᱩᱫᱤ ᱞᱮ ᱪᱮᱥᱴᱟ ᱫᱟᱲᱮᱭᱟᱜ ᱠᱷᱟᱱ ᱢᱤᱫᱴᱮᱱ ᱫᱩᱲᱩᱵ ᱛᱟᱦᱮᱸ ᱞᱮᱠᱟ᱾ ᱚ, ᱟᱫᱚ ᱱᱚᱰᱮ ᱜᱷᱟᱜᱚᱨ ᱵᱩᱲᱦᱤ ᱜᱚᱜᱚ ᱥᱟᱶᱛᱮ ᱟᱨ ᱚᱠᱚᱭ ᱚᱠᱚᱭ ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ? ᱜᱷᱟᱜᱚᱨ ᱵᱩᱲᱦᱤ ᱫᱚ ᱟᱵᱚ ᱥᱟᱱᱟᱢ ᱦᱚᱲ ᱛᱮᱫᱚ ᱜᱷᱟᱜᱚᱨ ᱵᱩᱲᱦᱤ ᱜᱮᱞᱮ ᱢᱮᱛᱟᱜ ᱠᱟᱱᱟ᱾ ᱟᱪᱪᱷᱟ᱾ ᱟᱫᱚ ᱱᱚᱝᱠᱟ ᱫᱚ ᱡᱮᱢᱚᱱ ᱢᱟ ᱠᱟᱹᱞᱤ ᱵᱚᱸᱜᱟ ᱢᱮᱱᱟᱭᱟ, ᱢᱟ ᱠᱟᱹᱞᱤ ᱢᱮᱱᱟᱭᱟ, ᱥᱤᱵ ᱵᱟᱵᱟ ᱢᱮᱱᱟᱭᱟ, ᱫᱩᱨᱜᱟ ᱟᱭᱳ ᱢᱮᱱᱟᱭᱟ, ᱩᱱᱠᱩ ᱢᱮᱱᱟᱜ ᱠᱚᱣᱟ᱾ ᱟᱪᱪᱷᱟ, ᱟᱪᱪᱷᱟ᱾ ᱟᱫᱚ ᱟᱵᱚ ᱫᱚ ᱢᱟᱱᱮ ᱜᱷᱟᱜᱚᱨ ᱵᱩᱲᱦᱤ ᱜᱮ ᱛᱮᱵᱚᱱ ᱵᱟᱲᱟᱭᱟ ᱟᱨᱠᱤ᱾ ᱩᱱᱠᱩ ᱠᱚᱣᱟᱜ ᱧᱩᱛᱩᱢ ᱫᱚ ᱥᱟᱱᱟᱢ ᱢᱤᱫ ᱴᱷᱮᱱ ᱜᱮ᱾ ᱚ, ᱟᱫᱚ ᱦᱮᱸ ᱛᱚ, ᱡᱟᱦᱟᱸᱭ ᱠᱚ ᱢᱮᱱ ᱠᱮᱫ ᱛᱟᱵᱚᱱᱟ, ᱱᱩᱠᱩ ᱢᱟ ᱦᱚᱲ ᱛᱮᱢᱟ ᱵᱚᱸᱜᱟ ᱵᱩᱨᱩ ᱢᱟᱠᱚ ᱵᱟᱝ ᱠᱟᱱ ᱛᱟᱵᱚᱱᱟ ᱛᱚ᱾ ᱟᱫᱚ ᱵᱟᱝ ᱠᱟᱱᱟ ᱠᱚ ᱵᱟᱝ ᱫᱚ, ᱟᱫᱚ ᱱᱩᱠᱩ ᱫᱚ ᱵᱚᱞᱮ ᱫᱷᱤᱨᱤ ᱵᱚᱸᱜᱟ ᱥᱮ, ᱚᱱᱟ ᱦᱚᱛᱮᱡ ᱛᱮ ᱟᱵᱚ ᱫᱚ ᱚᱸᱰᱮ ᱥᱮᱫᱟᱭ ᱠᱷᱚᱱ ᱵᱚᱱ ᱯᱩᱡᱟᱹᱭᱮᱫ ᱛᱟᱦᱮᱸᱱᱟ ᱫᱷᱤᱨᱤ ᱵᱚᱸᱜᱟ ᱦᱚᱛᱮᱡ ᱛᱮᱜᱮ᱾ ᱟᱫᱚ ᱧᱩᱛᱩᱢ ᱫᱚ ᱢᱤᱫᱴᱮᱱ ᱠᱚ ᱤᱭᱟᱹ ᱠᱟᱫᱟ, ᱫᱤᱠᱩ ᱠᱚ ᱧᱩᱛᱩᱢ ᱟᱠᱟᱫ ᱠᱚᱣᱟ ᱵᱚᱞᱮ᱾ ᱟᱵᱚ ᱫᱚ ᱥᱮᱫᱟᱭ ᱫᱚ ᱜᱷᱟᱜᱚᱨ ᱵᱩᱲᱦᱤ ᱠᱚ ᱧᱩᱛᱩᱢ ᱟᱠᱟᱫ ᱵᱚᱱᱟ᱾ ᱟᱪᱪᱷᱟ, ᱟᱪᱪᱷᱟ᱾ ᱟᱵᱚ ᱫᱚ ᱧᱩᱛᱩᱢ ᱫᱚ ᱩᱱᱠᱩ ᱫᱚ ᱜᱷᱟᱜᱚᱨ ᱵᱩᱲᱦᱤ ᱠᱚ ᱵᱟᱲᱟᱭ ᱠᱟᱱ ᱛᱟᱦᱮᱸᱱᱟ᱾ ᱦᱮᱸ, ᱦᱮᱸ᱾ ᱮᱴᱟᱜ ᱫᱚ ᱵᱟᱵᱚ ᱵᱟᱲᱟᱭ ᱠᱟᱱᱟ᱾ ᱟᱫᱚ ᱟᱢ ᱛᱷᱚᱲᱟ ᱦᱚᱲ ᱛᱮ ᱵᱚᱸᱜᱟ ᱵᱩᱨᱩ ᱨᱮᱱᱟᱜ ᱠᱟᱛᱷᱟ ᱞᱟᱹᱭ ᱛᱟᱵᱚᱱ ᱢᱮ᱾ ᱱᱚᱣᱟ ᱢᱟ ᱡᱟᱦᱟᱸ ᱧᱮᱞᱚᱜ ᱠᱟᱱ ᱦᱟᱸᱜ, ᱱᱚᱣᱟ ᱢᱟ ᱢᱟᱱᱮ ᱫᱤᱠᱩ ᱟᱨ ᱪᱷᱟᱹᱛᱤᱠ ᱞᱮᱠᱟᱛᱮ ᱵᱚᱸᱜᱟ ᱵᱩᱨᱩ᱾ ᱟᱫᱚ ᱟᱵᱚ ᱦᱚᱲ ᱛᱮᱱᱟᱜ ᱵᱚᱸᱜᱟ ᱵᱩᱨᱩ ᱞᱮᱠᱟᱱᱟᱜ ᱠᱟᱛᱷᱟ ᱞᱟᱹᱭ ᱛᱟᱵᱚᱱ ᱢᱮ᱾ ᱦᱚᱲ ᱫᱚ ᱚᱱᱟ ᱜᱷᱟᱜᱚᱨ ᱵᱩᱲᱦᱤ ᱧᱩᱛᱩᱢ ᱛᱮᱜᱮ ᱞᱮ ᱵᱚᱸᱜᱟᱭᱟ ᱵᱚᱸᱜᱟ ᱫᱚ᱾ ᱵᱟ, ᱵᱚᱸᱜᱟ ᱵᱩᱨᱩ ᱨᱮᱱᱟᱜ ᱱᱤᱭᱚᱢ ᱠᱚ, ᱫᱟᱜ, ᱦᱟᱺᱰᱤ, ᱟᱨᱚ ᱥᱮ ᱪᱮᱫ ᱠᱚ ᱱᱚᱰᱮ ᱚᱱᱠᱟ? ᱚᱱᱠᱟ ᱫᱚ ᱫᱟᱜ ᱦᱟᱺᱰᱤ ᱠᱚᱫᱚ ᱱᱮᱛᱟᱨ ᱞᱮᱠᱟ ᱫᱚ ᱵᱟᱝ ᱦᱩᱭᱩᱜ ᱠᱟᱱᱟ᱾ ᱥᱮᱫᱟᱭ ᱠᱚ ᱫᱟᱜ ᱦᱟᱺᱰᱤ ᱠᱚᱫᱚ ᱠᱚ ᱫᱩᱞᱮᱫ ᱛᱟᱦᱮᱸ ᱨᱮᱦᱚᱸ, ᱱᱮᱛᱟᱨ ᱫᱚ ᱛᱚᱣᱟ ᱜᱮ᱾ ᱟᱪᱪᱷᱟ, ᱟᱨ ᱡᱟᱦᱟᱱᱟᱜ ᱢᱟᱭᱟᱝ ᱡᱚᱨᱚ ᱞᱮᱠᱟ? ᱢᱟᱭᱟᱝ ᱫᱚ ᱢᱮᱨᱚᱢ, ᱯᱟᱣᱨᱟ᱾ ᱟᱪᱪᱷᱟ, ᱟᱪᱪᱷᱟ, ᱚᱱᱟ ᱫᱚ ᱛᱤᱦᱤᱧ ᱫᱤᱱ ᱦᱩᱭᱩᱜᱼᱟ? ᱵᱟᱝ, ᱢᱟᱱᱮ ᱦᱩᱭ ᱫᱚ ᱥᱚᱵ ᱫᱤᱱ ᱜᱮ ᱦᱩᱭᱩᱜᱼᱟ ᱚᱱᱟ ᱫᱚ᱾ ᱟᱪᱪᱷᱟ, ᱟᱪᱪᱷᱟ᱾ ᱟᱫᱚ ᱵᱟᱨᱦᱮ ᱨᱮᱜᱮ ᱥᱚᱵ ᱠᱤᱪᱷᱩ ᱦᱩᱭᱩᱜᱼᱟ᱾ ᱟᱵᱚ ᱦᱚᱲ ᱨᱮᱱ ᱡᱟᱦᱟᱸᱭ ᱠᱚ ᱟᱹᱜᱩ ᱠᱚᱣᱟ, ᱩᱱᱠᱩ ᱫᱚ ᱱᱚᱰᱮ ᱠᱚ ᱢᱟᱭᱟᱝ ᱠᱚ ᱟᱹᱜᱩᱭᱟ᱾ ᱦᱮᱸ, ᱦᱮᱸ᱾ ᱟᱨ ᱫᱤᱠᱩ ᱯᱩᱥᱤ ᱠᱚᱨᱮᱱ ᱫᱚ ᱵᱟᱨᱦᱮ ᱨᱮᱜᱮ ᱠᱚ ᱢᱟᱜ ᱠᱚᱣᱟ, ᱵᱟᱨᱦᱮ ᱨᱮᱜᱮ ᱢᱟᱭᱟᱝ ᱫᱚ ᱵᱟᱠᱚ ᱟᱹᱜᱩᱭᱟ ᱵᱚᱦᱚᱜ ᱫᱚ ᱱᱚᱛᱮ ᱫᱚ ᱟᱨᱠᱤ᱾ ᱚ, ᱟᱵᱚ ᱦᱚᱲ ᱨᱮᱱ ᱫᱚ ᱡᱟᱦᱟᱸᱭ ᱠᱚ ᱢᱟᱜ ᱠᱚᱣᱟ, ᱢᱟᱜ ᱠᱟᱛᱮ ᱵᱚᱦᱚᱜ ᱱᱚᱰᱮ ᱠᱚ ᱟᱹᱜᱩᱭᱟ, ᱢᱟᱭᱟᱝ ᱛᱮᱫ ᱠᱚ ᱡᱚᱨᱚᱭᱟ ᱱᱚᱰᱮ᱾ ᱟᱪᱪᱷᱟ, ᱟᱪᱪᱷᱟ᱾ ᱫᱟᱜ ᱠᱚ ᱫᱩᱞᱟᱜᱼᱟ᱾ ᱟᱨ ᱫᱤᱠᱩ ᱯᱩᱥᱤ ᱫᱚ ᱚᱱᱛᱮ ᱨᱮᱜᱮ ᱠᱚ ᱯᱟᱨᱚᱢ ᱤᱫᱤᱭᱟ᱾ ᱚ, ᱟᱫᱚ ᱤᱧ ᱠᱷᱚᱡᱚᱜ ᱠᱟᱱᱟ ᱡᱮ ᱰᱮᱞᱤ ᱡᱮ ᱱᱚᱰᱮ ᱵᱚᱪᱷᱚᱨ ᱵᱚᱪᱷᱚᱨ ᱯᱩᱡᱟᱹ ᱦᱩᱭᱩᱜ ᱛᱮᱜᱮ ᱛᱟᱦᱮᱱᱟ ᱰᱮᱞᱤ, ᱟᱫᱚ ᱪᱮᱫ ᱰᱮᱞᱤ ᱢᱤᱫᱴᱮᱱ ᱟᱵᱚ ᱦᱚᱲ ᱛᱚᱨᱚᱯ ᱠᱷᱚᱱ ᱦᱚᱲ ᱞᱮᱠᱟᱛᱮ ᱯᱩᱡᱟᱹ ᱞᱟᱹᱜᱤᱫ ᱢᱤᱫᱴᱮᱱ ᱱᱟᱭᱠᱮ ᱵᱟᱝ ᱦᱩᱭᱩᱜ ᱞᱮᱠ ᱠᱟᱱᱟ? ᱞᱟᱹᱠᱛᱤ ᱫᱚ ᱮᱠᱷᱚᱱ ᱟᱯᱟᱛᱚᱛᱚ ᱫᱚ ᱠᱟᱱ ᱠᱷᱟᱡ ᱫᱚ ᱠᱟᱱ, ᱠᱚᱨᱟᱣ ᱞᱮᱠᱷᱟᱡ ᱫᱚ ᱦᱩᱭᱩᱜ ᱜᱮᱭᱟ, ᱠᱤᱱᱛᱩ ᱯᱩᱨᱟᱹ ᱥᱟᱺᱜᱤᱧ ᱟᱠᱟᱱᱟ ᱟᱨᱠᱤ᱾ ᱟᱪᱪᱷᱟ᱾ ᱫᱚᱢᱮ ᱥᱟᱺᱜᱤᱧ ᱵᱟ, ᱟᱫᱚ ᱡᱚᱠᱷᱚᱱ ᱱᱚᱜᱼᱚᱭ ᱯᱮ ᱥᱟᱵ ᱟᱠᱟᱫ ᱛᱟᱵᱚᱱᱟ, ᱛᱤᱦᱤᱧ ᱟᱵᱚ ᱮᱠᱮᱱ ᱦᱚᱲ ᱜᱤᱧ ᱧᱮᱞᱮᱫ ᱵᱚᱱᱟ ᱱᱚᱰᱮ ᱱᱟᱭᱠᱮ ᱵᱟᱵᱟ ᱠᱚ, ᱟᱫᱚ ᱱᱚᱝᱠᱟ ᱪᱮᱫᱟᱜ ᱰᱮᱞᱤ ᱵᱟᱝ ᱦᱩᱭᱩᱜᱼᱟ? ᱱᱚᱣᱟ ᱰᱮᱞᱤ ᱞᱮᱠᱟ ᱫᱚ ᱚᱱᱛᱮ ᱱᱚᱣᱟ ᱫᱚ ᱯᱚᱨᱮᱛᱮ ᱪᱤᱱᱛᱟᱹ ᱵᱷᱟᱵᱽᱱᱟ ᱦᱩᱭᱩᱜᱼᱟ, ᱡᱮᱦᱮᱛᱩ ᱟᱲᱟᱜ ᱜᱤᱰᱤ ᱦᱩᱭ ᱠᱟᱱᱟ ᱟᱭᱢᱟ ᱫᱤᱱ ᱨᱮ᱾ ᱟᱪᱪᱷᱟ᱾ ᱚᱱᱟ ᱦᱚᱛᱮᱡ ᱛᱮ ᱛᱷᱚᱲᱟ ᱚᱥᱩᱵᱤᱫᱷᱟ ᱦᱩᱭᱩᱜᱼᱟ᱾ ᱟᱪᱪᱷᱟ, ᱟᱪᱪᱷᱟ᱾ ᱮᱴᱟᱜ ᱦᱚᱯᱚᱱ ᱡᱚᱠᱷᱚᱱ ᱠᱚ ᱥᱟᱵ ᱫᱚᱦᱚ ᱟᱹᱜᱩ ᱠᱟᱫᱟ ᱩᱱᱫᱤᱱ ᱠᱷᱚᱡ, ᱦᱮᱸ, ᱦᱮᱸ᱾ ᱟᱫᱚ ᱩᱱᱠᱩ ᱮᱴᱟᱜ ᱦᱚᱯᱚᱱ ᱦᱚᱸᱛᱚ ᱵᱟᱠᱚ ᱟᱲᱟᱜᱟ ᱡᱚᱞᱫᱤ ᱫᱚ᱾ ᱟᱪᱪᱷᱟ᱾ ᱟᱫᱚ ᱵᱚᱪᱷᱚᱨ ᱨᱮ ᱢᱤᱫ ᱫᱤᱱ ᱫᱚᱠᱚ ᱟᱲᱟᱜ ᱟᱞᱮ ᱛᱮ᱾ ᱚ᱾ ᱟᱪᱪᱷᱟ, ᱡᱟᱭᱦᱳᱠ, ᱟᱫᱚ ᱟᱯᱮ ᱴᱷᱮᱱ ᱢᱤᱫᱴᱮᱱ ᱢᱮᱱᱫᱟ, ᱱᱚᱜᱼᱚᱭ ᱜᱚᱜᱚ ᱴᱷᱮᱱ ᱚᱱᱟ ᱵᱷᱚᱨᱤᱧ ᱠᱷᱚᱡᱚᱜ ᱠᱟᱱᱟ, ᱟᱯᱮ ᱴᱷᱮᱱ ᱚᱱᱟ ᱫᱟᱲᱮᱧ ᱢᱮᱱ ᱦᱚᱪᱚᱭᱮᱫᱟ, ᱵᱚᱞᱮ ᱢᱟ ᱱᱚᱝᱠᱟ ᱫᱟᱲᱮ ᱛᱟᱵᱚᱱ ᱯᱮ, ᱡᱮᱢᱚᱱ ᱟᱵᱚ ᱦᱚᱲ ᱞᱮᱠᱟᱛᱮ ᱢᱤᱫᱴᱮᱱ ᱱᱟᱭᱠᱮ ᱵᱟᱵᱟ ᱰᱮᱞᱤ ᱡᱮᱢᱚᱱ ᱮ ᱦᱤᱡᱩᱜ, ᱡᱟᱦᱟᱸᱭ ᱦᱚᱲ ᱜᱮ ᱦᱚᱦᱚᱭ, ᱮᱱᱦᱤᱞᱳᱜ ᱡᱮᱢᱚᱱ ᱩᱱᱤ ᱱᱟᱭᱠᱮ ᱵᱟᱵᱟᱭ ᱛᱟᱦᱮᱱ ᱟᱨ ᱱᱚᱰᱮ ᱩᱱᱤᱭᱟᱜ ᱛᱤ ᱛᱮ ᱵᱚᱸᱜᱟ ᱵᱩᱨᱩ ᱫᱟᱲᱮ᱾ ᱛᱤᱦᱤᱧ ᱜᱷᱟᱜᱚᱨᱵᱩᱲᱤ, ᱱᱚᱣᱟ ᱡᱟᱦᱟᱸ ᱜᱷᱟᱜᱚᱨᱤ ᱥᱟᱱᱛᱤ ᱥᱚᱢᱤᱛᱤ ᱵᱚᱱ ᱢᱮᱛᱟᱜ ᱠᱟᱱᱟ, ᱜᱷᱟᱜᱚᱨᱤ ᱥᱟᱱᱛᱤ ᱥᱚᱢᱤᱛᱤ ᱨᱮᱱ ᱵᱟᱨᱭᱟ ᱯᱮᱭᱟ ᱱᱚᱰᱮ ᱢᱟᱱᱚᱛᱟᱱ ᱠᱚ ᱧᱟᱢ ᱦᱩᱭ ᱠᱟᱱᱟ, ᱥᱟᱱᱟᱢ ᱠᱚᱜᱮ ᱡᱚᱦᱟᱨ ᱜᱮ ᱟᱨ ᱢᱤᱫ ᱫᱷᱟᱣ᱾ ᱟᱨ ᱛᱤᱦᱤᱧ ᱩᱱᱠᱩ ᱟᱠᱚᱣᱟᱜ ᱢᱚᱪᱟᱛᱮ ᱵᱟᱲᱟᱭ ᱥᱟᱱᱟ ᱠᱟᱱᱟ ᱡᱮ ᱛᱤᱦᱤᱧᱟᱜ ᱡᱟᱦᱟᱸ ᱱᱚᱣᱟ ᱵᱚᱸᱜᱟ ᱵᱩᱨᱩ ᱠᱟᱱ ᱛᱟᱵᱚᱱᱟ, ᱚᱱᱟ ᱵᱚᱸᱜᱟ ᱵᱩᱨᱩ ᱵᱟᱠᱷᱨᱟ ᱛᱮ ᱵᱟᱨᱭᱟ ᱜᱟᱱ ᱠᱟᱛᱷᱟ ᱠᱚ ᱟᱸᱡᱚᱢ ᱥᱟᱱᱟ ᱠᱟᱱᱟ᱾ ᱢᱟᱲᱟᱝ ᱨᱮᱜᱮ ᱱᱚᱣᱟ ᱫᱷᱟᱨᱮ ᱢᱤᱫᱴᱮᱱ ᱢᱟᱱᱚᱛᱟᱱ ᱢᱮᱱᱟᱭ ᱛᱟᱵᱚᱱᱟ, ᱱᱩᱭ ᱴᱷᱮᱡ ᱜᱮ ᱵᱟᱲᱟᱭ ᱞᱟᱹᱜᱤᱫ ᱤᱧ ᱠᱷᱚᱡᱚᱜ ᱠᱟᱱᱟ᱾ ᱢᱟ ᱠᱟᱹᱴᱤᱡ ᱪᱩᱞᱩᱝ ᱞᱟᱹᱭ ᱟᱵᱚᱱ ᱢᱮ, ᱫᱮᱥ ᱫᱤᱥᱚᱢ ᱨᱮᱱ ᱦᱚᱲ ᱠᱚ ᱞᱟᱹᱭ ᱟᱵᱚᱱ ᱛᱟᱵᱚᱱ ᱢᱮ ᱡᱮ ᱟᱵᱚᱣᱟᱜ ᱱᱚᱣᱟ ᱛᱮᱦᱮᱧᱟᱜ ᱵᱚᱸᱜᱟ ᱵᱩᱨᱩ ᱨᱮᱭᱟᱜ ᱠᱟᱛᱷᱟ ᱠᱚ᱾ ᱡᱚᱦᱟᱨ ᱜᱮ᱾ ᱟᱵᱚᱨᱮᱱ ᱥᱚᱢᱟᱡᱽ ᱥᱩᱥᱟᱹᱨᱤᱭᱟᱹ, ᱥᱚᱢᱟᱡᱽ ᱫᱚᱨᱚᱫᱤᱭᱟᱹ, ᱦᱮᱸ, ᱟᱵᱚᱨᱮᱱ ᱡᱟᱦᱟᱸ ᱤᱯᱤᱞ ᱪᱮᱱᱮᱞ ᱠᱷᱚᱡ ᱠᱤᱱ ᱦᱮᱡ ᱟᱠᱟᱱ, ᱟᱵᱚ ᱥᱟᱱᱛᱟᱲᱟᱜ ᱫᱮᱥ ᱫᱤᱥᱚᱢ ᱨᱮ ᱪᱮᱫ ᱠᱚ ᱪᱤᱠᱟᱹᱜ ᱠᱟᱱᱟ, ᱪᱮᱫ ᱠᱚ ᱵᱟᱝ, ᱪᱮᱫ ᱠᱚ ᱦᱩᱭᱩᱜ ᱠᱟᱱᱟ, ᱚᱱᱟ ᱠᱚ ᱨᱮᱱᱟᱜ ᱠᱤᱱ ᱛᱚᱫᱟᱨᱚᱠ ᱮᱫᱟ ᱮᱵᱚᱝ ᱪᱮᱥᱴᱟᱭ ᱫᱟᱠᱤᱱ ᱡᱟᱛᱮ ᱟᱵᱚᱣᱟᱜ ᱥᱚᱢᱟᱡᱽ ᱠᱚᱨᱮ ᱢᱚᱫᱽᱫᱷᱮ ᱨᱮ ᱪᱮᱫ ᱪᱮᱫ ᱯᱨᱳᱜᱨᱟᱢ ᱟᱭᱳᱡᱚᱱ ᱠᱚ ᱦᱩᱭᱩᱜ ᱠᱟᱱᱟ, ᱚᱱᱟ ᱠᱚ ᱟᱵᱚ ᱫᱤᱥᱚᱢ ᱨᱮᱠᱤᱱ ᱩᱫᱩᱜ ᱫᱟᱲᱮᱭᱟᱠᱚ, ᱱᱚᱣᱟ ᱨᱮᱱᱟᱜ ᱠᱤᱱ ᱠᱩᱨᱩᱢᱩᱴᱩ ᱨᱮᱠᱤᱱ ᱪᱷᱩᱴᱟᱹᱣ ᱟᱠᱟᱱᱟ᱾ ᱚᱛᱚᱭᱮᱵ ᱡᱟᱠ ᱜᱮ ᱟᱞᱮ ᱛᱤᱦᱤᱧ 1 ᱢᱟᱜᱽ ᱱᱚᱣᱟ ᱜᱷᱟᱜᱚᱨᱵᱩᱲᱤ ᱟᱥᱟᱱᱥᱳᱞ ᱫᱚᱠᱠᱷᱤᱱ ᱛᱷᱟᱱᱟ, ᱱᱚᱣᱟ ᱟᱞᱮ ᱵᱟᱨᱚᱯᱟᱲᱟ ᱴᱚᱞᱟ ᱢᱚᱫᱽᱫᱷᱮ ᱨᱮ ᱦᱮᱱᱟᱜᱼᱟ᱾ ᱟᱫᱚ ᱟᱞᱮ ᱵᱟᱨᱚᱯᱟᱲᱟ ᱴᱚᱞᱟ ᱠᱷᱚᱱ ᱢᱤᱫᱴᱮᱡ ᱠᱚᱢᱤᱴᱤ ᱦᱮᱱᱟᱜᱼᱟ, ᱥᱟᱱᱛᱤ ᱠᱚᱢᱤᱴᱤ᱾ ᱥᱟᱱᱛᱤ ᱠᱚᱢᱤᱴᱤ ᱨᱮᱱ ᱥᱮᱠᱨᱮᱴᱟᱨᱤ ᱟᱵᱚᱨᱮᱱ ᱦᱩᱭᱩᱜ ᱠᱟᱱᱟᱭ ᱟᱹᱞᱤᱧ ᱨᱮᱱ ᱫᱟᱫᱟ ᱜᱮ ᱢᱟᱨᱟᱝ ᱨᱚᱵᱤᱫᱟᱥ ᱢᱩᱨᱢᱩ, ᱮᱵᱚᱝ ᱟᱨᱚ ᱢᱚᱝᱜᱚᱞ ᱦᱮᱢᱵᱨᱚᱢ ᱢᱮᱱᱟᱭᱟ, ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱜᱚᱱᱮᱥ ᱢᱩᱨᱢᱩ᱾ ᱟᱫᱚ ᱡᱟᱦᱟᱸ ᱛᱤᱱᱟᱹᱜ ᱟᱞᱮ ᱞᱮ ᱧᱮᱞ ᱟᱹᱜᱩ ᱟᱠᱟᱫ, ᱚᱱᱟ ᱠᱚ ᱞᱟᱹᱭ ᱦᱚᱪᱚᱭᱮᱫᱟᱹᱧ᱾ ᱡᱮᱢᱚᱱ ᱟᱵᱚ ᱱᱚᱜᱼᱚᱭ ᱡᱮ ᱫᱟᱨᱮ ᱵᱩᱴᱟᱹ ᱦᱮᱱᱟᱜ, ᱱᱚᱣᱟ ᱫᱚ ᱮᱫᱟᱱᱤ ᱠᱚ ᱱᱚᱣᱟ ᱠᱚ ᱤᱭᱟᱹ ᱟᱠᱟᱫᱼᱟ, ᱴᱟᱭᱤᱞᱥ ᱠᱚ ᱞᱟᱜᱟᱣ ᱟᱠᱟᱫᱼᱟ, ᱜᱟᱹᱛᱷᱱᱤ ᱟᱠᱟᱫ ᱠᱚ᱾ ᱢᱮᱱᱠᱷᱟᱱ ᱟᱞᱮ ᱡᱚᱠᱷᱚᱱ ᱠᱟᱹᱴᱤᱡ ᱞᱮ ᱛᱟᱦᱮᱸ ᱞᱮᱱᱟ, ᱡᱚᱠᱷᱚᱱ ᱱᱚᱜᱼᱚ ᱱᱚᱰᱮ ᱜᱟᱰᱟ ᱛᱟᱞᱮ, ᱱᱚᱣᱟ ᱜᱟᱰᱟ ᱨᱮ ᱯᱟᱭᱨᱟ, ᱢᱟᱱᱮ ᱠᱟᱹᱴᱤᱡ ᱥᱚᱢᱚᱭ ᱫᱚ ᱞᱟᱝᱴᱟ ᱠᱟᱛᱮ ᱞᱮ ᱯᱟᱭᱨᱟ ᱛᱟᱵᱚᱜ ᱠᱟᱱ ᱛᱟᱦᱮᱱᱟ᱾ ᱟᱨ ᱚᱱᱟ ᱩᱱᱠᱩ ᱡᱮ ᱵᱚᱸᱜᱟ ᱯᱮᱭᱟ ᱟᱵᱚᱨᱮᱱ ᱵᱚᱸᱜᱟ ᱦᱮᱱᱟᱜ ᱠᱚᱣᱟ, ᱩᱱᱠᱩ ᱪᱮᱛᱟᱱ ᱨᱮ ᱞᱟᱹᱰᱩ ᱠᱚ ᱫᱚᱦᱚ ᱦᱚᱴᱚ ᱠᱟᱜ ᱠᱟᱱ ᱛᱟᱦᱮᱱᱟ᱾ ᱟᱫᱚ ᱟᱞᱮ ᱞᱮ ᱡᱷᱟᱯᱟ ᱡᱷᱟᱹᱯᱤᱜᱼᱟ ᱩᱱᱠᱩ ᱪᱮᱛᱟᱱ ᱨᱮ, ᱢᱟᱱᱮ ᱠᱷᱮᱞᱳᱰ ᱨᱟᱠᱟᱵ ᱟᱞᱮ ᱜᱚᱜᱚ ᱥᱟᱶᱛᱮ, ᱵᱷᱚᱵᱚᱨ ᱨᱟᱠᱟᱵ, ᱢᱟᱱᱮ ᱮᱠᱫᱚᱢ ᱵᱚᱸᱜᱟ ᱪᱮᱛᱟᱱ ᱨᱮ ᱯᱩᱨᱟᱹ ᱞᱩᱴᱩ ᱯᱩᱴᱩ ᱟᱞᱮ᱾ ᱩᱱᱟᱹᱜ ᱱᱚᱝᱠᱟ ᱞᱟᱝᱴᱟ ᱠᱟᱛᱮ ᱜᱤᱫᱽᱨᱟᱹ ᱥᱚᱢᱚᱭ ᱫᱚ᱾ ᱪᱮᱫᱟᱜ ᱥᱮ ᱮᱱᱟᱱ ᱫᱚ ᱱᱚᱜᱼᱚᱭ ᱛᱤᱦᱤᱧ ᱡᱟᱦᱟᱸ ᱵᱚᱱ ᱧᱮᱞ ᱧᱟᱢ ᱮᱫᱟ, ᱱᱚᱣᱟ ᱫᱚ ᱢᱤᱫᱴᱮᱡ ᱦᱚᱸ ᱪᱮᱫ ᱦᱚᱸ ᱵᱟᱝ ᱛᱟᱦᱮᱸ ᱞᱮᱱᱟ᱾ ᱯᱞᱟᱥ ᱛᱤᱦᱤᱧ ᱱᱚᱸᱰᱮ ᱠᱷᱚᱱ ᱡᱟᱦᱟᱸ ᱵᱟᱭᱯᱟᱥ ᱦᱟᱹᱵᱤᱡ ᱡᱟᱦᱟᱸ ᱠᱚ ᱦᱮᱱᱟᱜᱼᱟ, ᱱᱚᱣᱟ ᱠᱚᱨᱮ ᱛᱤᱱᱟᱹᱜ ᱡᱟᱦᱟᱸ ᱠᱚ ᱧᱮᱞ ᱧᱟᱢ ᱮᱫᱟ, ᱡᱮ ᱡᱟᱦᱟᱸ ᱠᱚ ᱯᱷᱳᱴᱳ ᱨᱟᱠᱟᱵ, ᱟᱵᱚᱨᱮᱱ ᱜᱚᱝᱠᱮ ᱠᱤᱱ ᱨᱟᱠᱟᱵ ᱦᱚᱪᱚ, ᱚᱱᱟ ᱠᱚᱫᱚ ᱢᱤᱫᱴᱮᱡ ᱦᱚᱸ ᱵᱟᱝ ᱛᱟᱦᱮᱸ ᱞᱮᱱᱟ ᱟᱞᱮᱭᱟᱜ ᱱᱚᱡᱚᱨ ᱨᱮ᱾ ᱥᱤᱨᱤᱯ ᱮᱠᱢᱟᱛᱨᱚ ᱦᱚᱸᱜᱼᱚ ᱱᱟ ᱡᱟᱦᱟᱸ ᱫᱟᱨᱮ ᱧᱮᱞᱚᱜ ᱠᱟᱱ, ᱚᱱᱟ ᱢᱚᱛᱚᱡ ᱜᱮ ᱛᱟᱦᱮᱸ ᱞᱮᱱᱟ᱾ ᱟᱨ ᱩᱱᱠᱩ ᱜᱮ ᱚᱱᱟ ᱤᱭᱟᱹ, ᱩᱱᱠᱩ ᱯᱮᱭᱟ ᱟᱵᱚᱨᱮᱱ ᱫᱷᱤᱨᱤ ᱵᱚᱸᱜᱟ ᱡᱟᱦᱟᱸ ᱮᱱᱟᱱ ᱟᱵᱚ ᱦᱟᱯᱲᱟᱢ ᱠᱚ ᱫᱚᱦᱚ ᱟᱹᱜᱩ ᱟᱠᱟᱫ, ᱚᱱᱟ ᱫᱚ ᱟᱞᱮ ᱫᱤᱥᱟᱹᱭ ᱫᱚ ᱟᱞᱮ ᱱᱚᱣᱟ ᱥᱟᱢᱱᱮ ᱨᱮ ᱵᱩᱴᱯᱟᱲᱟ ᱠᱚ ᱢᱮᱛᱟᱜᱼᱟ, ᱵᱩᱴᱯᱟᱲᱟ ᱟᱹᱛᱩ ᱧᱩᱛᱩᱢ᱾ ᱚᱸᱰᱮ ᱨᱮ ᱟᱞᱮᱨᱮᱱ ᱵᱟᱹᱯᱩᱭ ᱦᱩᱭᱩᱜᱼᱟ, ᱩᱱᱤ ᱫᱚ ᱤᱧ ᱵᱟᱵᱟ ᱛᱟᱠᱚ ᱨᱮᱱ ᱵᱟᱵᱟᱭ ᱛᱟᱦᱮᱸ ᱞᱮᱱᱟ᱾ ᱟᱫᱚ ᱩᱱᱤᱜᱮ ᱯᱩᱡᱟᱹ ᱯᱟᱥᱟᱭᱮᱫ ᱛᱟᱦᱮᱱᱟ, ᱡᱚᱜ ᱵᱟᱲᱟᱭᱮᱫ ᱛᱟᱦᱮᱱᱟ ᱰᱮᱞᱤ, ᱯᱨᱚᱛᱛᱮᱠ ᱫᱤᱱ᱾ ᱱᱚᱜᱼᱚ ᱱᱟ ᱥᱟᱠᱟᱢ ᱫᱚ ᱧᱩᱨᱩ ᱠᱚᱜ ᱠᱟᱱ ᱛᱟᱦᱮᱱᱟ ᱛᱚ, ᱟᱫᱚ ᱱᱤᱛᱚᱜ ᱩᱱᱤ ᱡᱚᱜ ᱥᱟᱯᱷᱟ ᱵᱟᱲᱟᱭ, ᱟᱹᱨᱩᱵ ᱥᱟᱯᱷᱟ ᱵᱟᱲᱟᱭ, ᱤᱱᱟᱹ ᱠᱚ ᱠᱟᱨᱡᱚᱠᱨᱚᱢ ᱵᱟᱲᱟᱭ᱾ ᱫᱤᱭᱮ ᱯᱚᱨᱮ ᱯᱚᱨᱮᱛᱮ ᱠᱤᱪᱷᱩᱴᱟ ᱵᱟᱵᱲᱮ ᱥᱠᱩᱞ ᱨᱮᱠᱚ ᱧᱟᱯᱟᱢ ᱡᱚᱯᱲᱟᱣ ᱵᱟᱲᱟ ᱠᱟᱱ ᱛᱟᱦᱮᱱᱟ᱾ ᱩᱱ ᱥᱚᱢᱚᱭ ᱛᱮ ᱯᱷᱩᱴᱵᱚᱞ ᱠᱷᱮᱞᱳᱰ ᱠᱷᱮᱞᱳᱰ ᱠᱚᱨᱮ ᱥᱟᱶ ᱛᱮᱠᱚ ᱜᱟᱛᱮ ᱠᱟᱱ ᱛᱟᱦᱮᱱᱟ᱾ ᱟᱫᱚ ᱜᱟᱛᱮ ᱜᱟᱛᱮ ᱚᱸᱰᱮ ᱢᱤᱫᱴᱮᱱ ᱯᱷᱩᱴᱵᱚᱞ ᱜᱨᱟᱣᱩᱱᱰ ᱛᱟᱦᱮᱸ ᱞᱮᱱᱟ, ᱠᱷᱮᱞᱟ ᱫᱷᱩᱞᱟᱹ ᱠᱷᱮᱞᱟ ᱫᱷᱩᱞᱟᱹ ᱛᱮ ᱩᱱᱤ ᱵᱟᱵᱲᱮ ᱟᱞᱮ ᱥᱚᱢᱚᱥᱛᱚ ᱟᱹᱛᱩ ᱚᱲᱟᱜ ᱠᱚᱨᱮ ᱫᱟᱜ ᱢᱟᱹᱲᱤ ᱫᱟᱠᱟ ᱡᱚᱢ ᱠᱟᱛᱮ ᱦᱚᱸᱭ ᱛᱟᱦᱮᱸ ᱠᱟᱱᱟ᱾ ᱥᱚᱢᱚᱥᱛᱚ ᱱᱚᱝᱠᱟ ᱜᱟᱛᱮ ᱛᱟᱦᱮᱸ ᱞᱮᱱᱟ ᱡᱮ ᱩᱱ ᱥᱚᱢᱚᱭ ᱫᱚ ᱵᱟᱪᱷᱱᱟᱣ ᱜᱮ ᱵᱟᱭ ᱵᱟᱪᱷᱱᱟᱣ ᱞᱮᱱᱟ ᱡᱮ ᱱᱩᱭ ᱫᱚ ᱵᱟᱵᱲᱮ ᱞᱮᱠᱟᱱ ᱡᱟᱹᱛ ᱠᱟᱱᱟ᱾ ᱟᱡ ᱦᱚᱸ ᱵᱟᱭ ᱵᱟᱪᱷᱟᱣ ᱟᱠᱟᱫ ᱛᱟᱦᱮᱱᱟ, ᱟᱨ ᱟᱞᱮ ᱦᱚᱸ ᱮᱴᱟᱜ ᱵᱟᱠᱚ ᱢᱚᱱᱮ ᱟᱠᱟᱫ ᱛᱟᱦᱮᱱᱟ, ᱵᱚᱱᱫᱷᱩ ᱵᱚᱱᱫᱷᱩ᱾ ᱫᱤᱭᱮ ᱯᱚᱨᱮ ᱛᱮᱠᱚ ᱚᱱᱠᱟ ᱜᱮ ᱤᱭᱟᱹ ᱤᱭᱟᱹᱛᱮ ᱯᱩᱡᱟᱹ ᱯᱟᱥᱟ ᱛᱮ ᱥᱚᱯᱛᱟᱦᱚ ᱨᱮ ᱢᱤᱫ ᱫᱤᱱ ᱜᱟᱱ NH 2 road ᱠᱟᱱᱟ ᱛᱚ ᱱᱚᱣᱟ ᱢᱚᱱᱫᱤᱨ ᱫᱚ ᱯᱟᱥᱮ ᱨᱮ, ᱟᱫᱚ ᱴᱨᱟᱠ ᱴᱨᱟᱠ ᱦᱤᱡᱩᱜᱼᱟ᱾ ᱟᱫᱚ ᱩᱱᱠᱩ ᱢᱤᱫᱴᱮᱱ ᱢᱟᱱᱚᱛ ᱠᱚ ᱫᱚᱦᱚᱭᱟ, ᱰᱨᱟᱭᱵᱷᱟᱨ ᱞᱟᱹᱰᱩ ᱠᱚ ᱦᱟᱛᱟᱣ ᱠᱮᱫ ᱜᱮ ᱛᱟᱞᱟ ᱠᱤᱞᱳ ᱫᱷᱩᱯ ᱠᱟᱹᱴᱷᱤ, ᱟᱫᱚ ᱟᱹᱜᱩᱭᱟᱠᱚ, ᱟᱹᱜᱩ ᱠᱟᱛᱮ ᱠᱚ ᱡᱮᱨᱮᱫ ᱵᱟᱲᱟ ᱦᱚᱴᱚ ᱠᱟᱜᱼᱟ᱾ ᱟᱫᱚ ᱤᱱᱟᱹ ᱛᱮᱜᱮ ᱩᱱᱠᱩ ᱢᱟᱱᱚᱛ ᱠᱚᱣᱟᱜ ᱢᱚᱱᱮ ᱦᱚᱭ ᱜᱚᱜᱚᱣᱟᱜ ᱟᱥᱤᱨᱵᱟᱫᱽ ᱛᱮ, ᱚᱱᱟᱛᱮ ᱩᱱᱠᱩᱣᱟᱜ ᱢᱟᱱᱚᱛ ᱯᱩᱨᱟᱹᱜ ᱠᱟᱱ ᱛᱟᱦᱮᱱᱟ᱾ ᱛᱚ ᱡᱚᱠᱷᱚᱱ ᱯᱩᱨᱟᱹᱜ ᱠᱟᱱ ᱠᱷᱟᱱ ᱟᱵᱟᱨ ᱟᱨᱚ ᱠᱚ ᱦᱤᱡᱩᱜ ᱠᱟᱱ ᱛᱟᱦᱮᱱᱟ, ᱟᱨᱚ ᱠᱤᱪᱷᱩ ᱯᱚᱭᱥᱟ ᱠᱚ ᱫᱚᱦᱚ ᱦᱚᱴᱚ ᱠᱟᱜ ᱠᱟᱱ ᱛᱟᱦᱮᱱᱟ᱾ ᱩᱱ ᱥᱚᱢᱚᱭ ᱫᱚ ᱡᱮ ᱠᱷᱩᱪᱨᱟᱹ ᱯᱚᱭᱥᱟ ᱜᱮ ᱵᱮᱥᱤ ᱫᱟᱢᱤ, ᱛᱚ ᱚᱱᱟ ᱠᱚ ᱫᱚᱦᱚ ᱦᱚᱴᱚ ᱠᱟᱜ ᱠᱟᱱ ᱛᱟᱦᱮᱱᱟ᱾ ᱮᱵᱚᱝ ᱚᱱᱟ ᱠᱚ ᱡᱤᱱᱤᱥ ᱜᱮ ᱟᱞᱮ ᱫᱚ ᱦᱟᱞᱟᱝ ᱠᱟᱛᱮ ᱞᱮ ᱡᱚᱢ ᱵᱟᱲᱟᱭᱮᱫ ᱛᱟᱦᱮᱱᱟ, ᱦᱟᱞᱟᱝ ᱠᱟᱛᱮ ᱞᱮ ᱡᱚᱢ ᱵᱟᱲᱟᱭᱮᱫ ᱛᱟᱦᱮᱱᱟ᱾ ᱮᱵᱟᱨᱮ ᱫᱤᱱ ᱠᱮ ᱫᱤᱱ ᱯᱩᱡᱟᱹ ᱯᱩᱡᱟᱹ ᱛᱮ, ᱯᱩᱡᱟᱹ ᱯᱩᱡᱟᱹ ᱛᱮ ᱫᱤᱨᱜᱷᱚ ᱫᱤᱱ ᱜᱚᱛᱚᱭᱮᱱᱟ᱾ ᱟᱫᱚ ᱪᱮᱫ ᱠᱚ ᱪᱤᱠᱟ ᱠᱟᱱᱟ, ᱩᱱᱠᱩ ᱢᱚᱫᱽᱫᱷᱮ ᱨᱮᱜᱮ ᱟᱞᱮ ᱨᱮᱱ ᱩᱱᱠᱩ ᱫᱟᱫᱩ ᱛᱟᱠᱚ ᱢᱚᱫᱽᱫᱷᱮ ᱨᱮᱜᱮ ᱢᱟᱱᱮ, "এ বন্ধু, আমি করছি, তুমি তাহলে, তুমি মাসে মাসে নিবে।" ᱱᱚᱝᱠᱟ ᱠᱚ ᱜᱟᱞᱢᱟᱨᱟᱣ ᱞᱮᱱᱟ ᱡᱮ ᱛᱷᱚᱲᱟᱧ ᱮᱢᱟᱢᱟ, ᱟᱢ ᱦᱚᱸ, ᱤᱧ ᱦᱚᱸ ᱛᱷᱚᱲᱟ ᱛᱷᱚᱲᱟ, ᱵᱟᱱᱟ ᱦᱚᱲ ᱵᱷᱟᱜᱽ ᱠᱟᱛᱮ ᱞᱮ ᱦᱟᱛᱟᱣᱟ᱾ ᱟᱫᱚ ᱱᱚᱝᱠᱟ ᱱᱚᱝᱠᱟ ᱛᱮ ᱩᱱᱤ ᱫᱚ, ᱦᱮᱸ, ᱢᱟ ᱪᱚᱞᱚ, ᱟᱵᱚᱣᱟᱜ ᱦᱚᱲ ᱛᱚ ᱛᱷᱚᱲᱟ ᱠᱚᱢᱡᱩᱨᱤ ᱵᱟᱲᱟᱭ ᱜᱮᱭᱟ, ᱚᱨᱛᱷᱚ ᱫᱤᱠ ᱛᱮ, ᱥᱤᱠᱠᱷᱟ ᱫᱤᱠ ᱛᱮ ᱥᱚᱵ ᱛᱷᱮᱠᱮ ᱵᱚᱱ ᱠᱚᱢᱡᱩᱨᱤ ᱜᱮᱵᱚᱱ ᱛᱟᱦᱮᱸ ᱞᱮᱱᱟ᱾ ᱚᱱᱟ ᱠᱟᱨᱚᱱ ᱛᱮ ᱩᱱᱤ ᱦᱚᱸ ᱩᱱᱤ ᱠᱟᱛᱷᱟ ᱛᱮ ᱦᱮᱸ ᱫᱚ, ᱚᱱᱮ ᱡᱮ ᱢᱤᱫᱴᱮᱱ ᱵᱚᱱᱫᱷᱩᱛᱛᱚ ᱨᱮᱱᱟᱜ ᱢᱤᱫᱴᱮᱱ ᱥᱚᱢᱯᱚᱨᱠᱚ ᱛᱟᱦᱮᱸ ᱞᱮᱱᱟ, ᱚᱱᱟ ᱩᱱᱤ ᱵᱤᱥᱣᱟᱥ ᱠᱟᱨᱚᱱ ᱛᱮ ᱩᱱᱤ ᱥᱚᱢᱯᱚᱨᱠᱚ ᱜᱮ᱾ ᱟᱫᱚ ᱟᱲᱟᱜ ᱟᱹᱜᱩᱭᱮᱫᱟ, ᱯᱩᱡᱟᱹ ᱟᱹᱜᱩᱭᱮᱫᱟ, ᱯᱩᱡᱟᱹ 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 ᱛᱮᱜᱮ ᱱᱚᱜᱼᱚᱭ ᱛᱮᱦᱮᱧ ᱦᱟᱹᱵᱤᱡ ᱛᱮ ᱫᱤᱱ ᱠᱮ ᱫᱤᱱ ᱟᱥᱛᱮ ᱟᱥᱛᱮ ᱛᱮ, ᱟᱥᱛᱮ ᱟᱥᱛᱮ ᱛᱮ ᱨᱟᱠᱟᱵ ᱟᱠᱟᱱᱟ᱾ ᱢᱮᱱᱠᱷᱟᱱ ᱱᱚᱣᱟ ᱚᱲᱟᱜ ᱫᱚ ᱚᱠᱚᱭ ᱦᱚᱸ, ᱡᱟᱦᱟᱸᱭ ᱠᱚ ᱯᱩᱡᱟᱹᱭᱮᱫ ᱱᱤᱛ ᱦᱚᱸ, ᱩᱱᱠᱩ ᱦᱚᱸ 1 ᱴᱟᱠᱟ ᱦᱚᱸ ᱵᱟᱠᱚ ᱮᱢ ᱠᱟᱜ᱾ ᱱᱚᱣᱟ ᱫᱚ ᱥᱚᱵ ᱜᱚᱜᱚᱣᱟᱜ ᱫᱟᱱ ᱠᱟᱱᱟ᱾ ᱚᱠᱚᱭ ᱦᱚᱸ 1 ᱴᱟᱠᱟ ᱵᱟᱠᱚ ᱮᱢ ᱠᱟᱜ ᱡᱮ ᱤᱧ ᱠᱚᱨᱟᱣ ᱠᱟᱜᱼᱟ ᱱᱚᱣᱟ ᱢᱚᱱᱫᱤᱨ᱾ ᱱᱤᱛᱚᱜ ᱥᱚᱵ ᱜᱚᱜᱚᱣᱟᱜ ᱫᱟᱱ᱾ ᱟᱭᱢᱟ ᱟᱭᱢᱟ ᱦᱚᱲ ᱱᱚᱰᱮ ᱢᱟᱱᱱᱚᱛ ᱠᱚ ᱮᱢ ᱠᱟᱜᱼᱟ, ᱟᱥᱤᱨᱵᱟᱫᱽ, ᱡᱟᱦᱟᱸ ᱠᱚ ᱢᱟᱱᱥᱤᱠ ᱠᱚ ᱫᱚᱦᱚ ᱠᱟᱜᱼᱟ, ᱚᱱᱟ ᱯᱩᱨᱩᱱ ᱟᱠᱟᱱ ᱛᱟᱠᱚᱣᱟ᱾ ᱛᱚᱵᱮ ᱛᱮᱜᱮ ᱩᱱᱤ ᱢᱤᱫ ᱠᱩᱲᱯᱤ ᱪᱷᱟᱫ ᱠᱮᱫᱟ, ᱩᱱᱤ ᱢᱤᱫ ᱠᱩᱲᱯᱤ ᱟᱨᱚ ᱪᱟᱞᱟᱭ ᱩᱰᱩᱠ ᱠᱮᱫᱟ᱾ ᱚᱱᱠᱟ ᱮᱢ ᱮᱢ ᱠᱟᱛᱮ ᱜᱮ ᱱᱚᱜᱼᱚ ᱱᱚᱣᱟ ᱠᱚᱫᱚ ᱤᱭᱟᱹ ᱫᱚ ᱞᱟᱹᱴᱩ ᱟᱠᱟᱱ ᱛᱟᱵᱚᱱᱟ᱾ ᱟᱫᱚ ᱟᱞᱮ ᱞᱮ ᱪᱮᱥᱴᱟᱭᱮᱫᱟ, ᱟᱞᱮᱭᱟᱜ ᱢᱟ ᱠᱟᱱ ᱜᱮ ᱚᱱᱟ ᱦᱟᱯᱲᱟᱢ ᱠᱷᱚᱡ, ᱟᱨ ᱚᱱᱮ ᱥᱮᱫᱟᱭ ᱵᱟᱠᱚ ᱢᱮᱱᱟ, ᱟᱵᱚ ᱦᱟᱯᱲᱟᱢ ᱫᱚ ᱥᱚᱵ ᱨᱮᱜᱮ ᱛᱟᱭᱚᱢ ᱨᱮᱜᱮ ᱵᱚᱱ ᱛᱟᱦᱮᱱᱟ᱾ ᱢᱮᱱᱠᱷᱟᱱ ᱟᱞᱮᱭᱟᱜ ᱱᱤᱛ ᱦᱚᱸ ᱤᱪᱪᱷᱟᱹ ᱦᱮᱱᱟᱜ ᱜᱮᱭᱟ ᱡᱮ ᱯᱨᱚᱛᱛᱮᱠ ᱫᱤᱱ ᱟᱞᱮᱨᱮᱱ ᱵᱟᱵᱲᱮ ᱟᱵᱚᱨᱮᱱ ᱦᱚᱲ ᱱᱟᱭᱠᱮ ᱯᱩᱡᱟᱹᱭ ᱞᱟᱹᱜᱤᱫ ᱱᱤᱛ ᱦᱚᱸ ᱫᱩᱲᱩᱵ ᱫᱟᱲᱮᱭᱟᱜᱼᱟ ᱵᱚ, ᱚᱱᱠᱟᱱᱟᱜ ᱚᱯᱥᱮᱱ ᱱᱤᱛ ᱦᱚᱸ ᱦᱮᱱᱟᱜ ᱜᱮᱭᱟ᱾ ᱡᱩᱫᱤ ᱤᱪᱪᱷᱟᱹ ᱟᱞᱮ ᱥᱚᱢᱚᱥᱛᱚ ᱠᱚ ᱡᱩᱢᱤᱫ ᱚᱱᱠᱟ ᱮᱠᱴᱤᱵᱷ ᱫᱟᱲᱮᱭᱟᱜ ᱠᱷᱟᱡ, ᱡᱮ ᱱᱤᱛ ᱦᱚᱸ ᱫᱩᱲᱩᱵ ᱨᱮᱱᱟᱜ ᱚᱱᱠᱟᱱᱟᱜ ᱟᱥᱣᱟᱥᱚᱱ ᱪᱟᱱᱥ ᱦᱮᱱᱟᱜ ᱛᱟᱞᱮ ᱜᱮᱭᱟ᱾ ᱟᱫᱚ ᱡᱟᱭᱦᱳᱠ, ᱟᱨᱚ ᱟᱭᱢᱟ ᱞᱮᱠᱟᱱ ᱠᱟᱛᱷᱟ ᱦᱮᱱᱟᱜᱼᱟ, ᱟᱨ ᱤᱧ ᱫᱚ ᱵᱤᱥᱮᱥ ᱫᱚ ᱤᱱᱟᱹᱜ ᱜᱤᱧ ᱢᱮᱱ ᱦᱚᱪᱚᱭᱮᱫᱟ᱾ ᱜᱚᱢᱠᱮ ᱡᱟᱦᱟᱸᱭ ᱞᱟᱹᱭ ᱠᱮᱫ ᱛᱟᱵᱚᱱ, ᱜᱚᱱᱮᱥ ᱢᱩᱨᱢᱩ, ᱱᱤᱭᱟᱹ ᱫᱚ ᱟᱹᱰᱤ ᱫᱤᱱ ᱜᱮ ᱟᱞᱮᱭᱟᱜ ᱠᱟᱱᱟ᱾ ᱟᱨ ᱟᱞᱮ ᱜᱮᱞᱮ ᱪᱟᱹᱭ ᱠᱟᱱᱟ ᱡᱮ ᱟᱞᱮ ᱞᱮ ᱫᱚᱦᱚᱭᱟ ᱢᱮᱱᱛᱮ᱾ ᱟᱨ ᱛᱤᱦᱤᱧ ᱡᱟᱦᱟᱸ 1 ᱢᱟᱜᱽ ᱟᱵᱚ ᱱᱟᱭᱠᱮ ᱡᱟᱦᱟᱸᱭ ᱞᱮ ᱯᱩᱡᱟᱹᱭᱮᱫ ᱛᱟᱵᱚᱱ, ᱟᱫᱚ ᱩᱱᱤ ᱱᱟᱭᱠᱮ ᱫᱚ ᱟᱞᱮ ᱞᱮ ᱯᱨᱚᱛᱤᱫᱤᱱ ᱞᱮᱠᱟᱞᱮ ᱯᱩᱡᱟᱹ ᱫᱟᱲᱮᱭᱟᱜᱼᱟ, ᱠᱤᱱᱛᱩ ᱟᱞᱮ ᱜᱚᱲᱚ ᱥᱚᱯᱚᱦᱚᱫ ᱵᱟᱞᱮ ᱧᱟᱢ ᱮᱫᱟ᱾ ᱦᱮᱸ, ᱟᱨᱚ ᱪᱟᱹᱭ ᱠᱟᱱᱟᱞᱮ, ᱟᱨᱚ ᱥᱟᱺᱜᱤᱧ ᱥᱟᱺᱜᱤᱧ ᱜᱚᱲᱚ ᱥᱚᱯᱚᱦᱚᱫ ᱟᱞᱮ ᱞᱮ ᱪᱟᱹᱭ ᱠᱟᱱᱟ᱾ ᱟᱨᱚ ᱡᱟᱦᱟᱸ ᱛᱤᱱᱟᱹᱜ ᱥᱟᱱᱛᱟᱲ ᱦᱚᱯᱚᱱ ᱢᱮᱱᱟᱜ ᱵᱚᱱᱟ ᱟᱵᱚ ᱵᱟᱭᱨᱮ ᱠᱚᱨᱮ ᱦᱚᱸ, ᱡᱩᱫᱤ ᱟᱨ ᱚᱱᱠᱟ ᱠᱚ ᱜᱚᱲᱚ ᱥᱚᱯᱚᱦᱚᱫ ᱮᱢᱟ ᱞᱮᱭᱟ ᱠᱚ, ᱮᱢᱟ ᱵᱚᱱᱟ ᱠᱚ, ᱛᱟᱦᱚᱞᱮ ᱥᱟᱱᱟᱢ ᱦᱚᱲ ᱛᱮᱜᱮ ᱱᱤᱭᱟᱹ ᱵᱚᱱ ᱡᱟᱸᱜᱮ ᱫᱟᱨᱟᱢᱟ ᱥᱮ ᱵᱚᱱ ᱛᱤᱸᱜᱩ ᱫᱟᱨᱟᱢᱟ᱾ ᱟᱨ ᱚᱱᱠᱟ ᱜᱮ ᱟᱵᱚᱣᱟᱜ ᱠᱟᱱᱟ ᱢᱮᱱᱛᱮ ᱟᱨᱚ ᱜᱚᱴᱟ ᱫᱤᱥᱚᱢ ᱵᱚᱱ ᱪᱷᱩᱲᱭᱟᱹᱣᱟ᱾ ᱥᱩᱫᱷᱩ ᱟᱵᱚᱣᱟᱜ ᱯᱚᱪᱷᱤᱢ ᱵᱚᱝᱜᱚ ᱨᱮᱫᱚ ᱵᱟᱝ, ᱮᱴᱟᱜ ᱟᱫᱟᱨ ᱥᱴᱮᱴ ᱨᱮᱦᱚᱸ ᱵᱚᱱ ᱪᱷᱩᱲᱭᱟᱹᱣᱟ ᱢᱮᱱᱛᱮ᱾ ᱦᱮᱸ, ᱚᱱᱠᱟ ᱜᱮ ᱟᱞᱮ ᱜᱚᱲᱚ ᱥᱚᱯᱚᱦᱚᱫ ᱞᱮ ᱪᱟᱹᱭ ᱠᱟᱱᱟ ᱟᱯᱮ ᱠᱚᱴᱷᱮᱱ ᱥᱮ ᱟᱨ ᱥᱮᱫᱟᱜ ᱜᱚᱢᱠᱮ ᱠᱚᱴᱷᱮᱱ ᱦᱚᱸ᱾ ᱱᱤᱭᱟᱹ ᱟᱸᱡᱚᱢ ᱠᱟᱛᱮ ᱡᱮᱢᱚᱱ ᱟᱞᱮ ᱦᱚᱸ ᱟᱞᱮ ᱜᱚᱲᱚ ᱥᱚᱯᱚᱦᱚᱫ ᱞᱮ ᱪᱟᱹᱭ ᱠᱟᱱᱟ᱾ ᱟᱨ ᱵᱮᱥᱤ ᱵᱟᱝ ᱢᱮᱱ ᱠᱟᱛᱮ ᱟᱵᱚᱨᱮᱱ ᱡᱟᱦᱟᱸ ᱥᱮᱠᱨᱮᱴᱟᱨᱤ ᱨᱚᱵᱤ ᱫᱟ, ᱩᱱᱤ ᱵᱟᱨ ᱠᱟᱛᱷᱟᱭ ᱢᱮᱱ ᱛᱟᱵᱚᱱᱟ᱾ ᱛᱮᱦᱮᱧ ᱡᱟᱦᱟᱸ ᱟᱵᱚ ᱢᱮᱞᱟ ᱞᱟᱹᱭ ᱛᱮᱠᱚ ᱵᱟᱠᱷᱮᱲ ᱞᱮᱫ, ᱱᱚᱣᱟ ᱫᱚ ᱜᱚᱜᱚᱣᱟᱜ ᱟᱱᱩᱥᱴᱷᱟᱱᱤᱠ ᱢᱮᱞᱟ ᱛᱮᱦᱮᱧ ᱫᱤᱱ ᱨᱮᱜᱮ ᱚᱱᱠᱟ ᱵᱟᱠᱷᱮᱲ ᱞᱮᱫᱟ ᱠᱚ ᱡᱮ ᱜᱚᱜᱚᱭ ᱧᱟᱯᱟᱢ ᱞᱮᱱᱟ᱾ ᱚᱱᱟ ᱠᱟᱨᱚᱱ ᱛᱮᱠᱚ ᱚᱱᱟ ᱯᱩᱭᱞᱟᱹ ᱢᱟᱜᱽ, ᱚᱱᱟ ᱢᱟᱜᱽ ᱨᱮᱫᱚ ᱟᱵᱚ ᱜᱷᱟᱜᱚᱨ ᱵᱩᱲᱦᱤ ᱢᱮᱞᱟ ᱫᱮᱥ ᱫᱤᱥᱚᱢ ᱨᱮᱱ ᱦᱚᱲ ᱫᱤᱠᱩ ᱥᱟᱱᱟᱢ ᱠᱚ ᱢᱮᱥᱟᱞ ᱠᱟᱛᱮ ᱜᱮ ᱛᱮᱦᱮᱧ ᱫᱚ ᱟᱹᱰᱤ ᱡᱟᱠ ᱡᱚᱢᱚᱠ ᱛᱮ ᱯᱟᱨᱚᱢᱚᱜ ᱠᱟᱱᱟ᱾ ᱡᱟᱦᱟᱸ ᱥᱚᱛᱛᱤᱠᱟᱨ, ᱡᱟᱦᱟᱸ ᱤᱧᱟᱹᱜ ᱦᱟᱛ, ᱤᱧᱟᱹᱜ ᱛᱤ ᱛᱮᱧ ᱠᱚᱨᱢᱚ ᱦᱚᱴᱚ ᱟᱠᱟᱫ, ᱮᱱᱟᱱ ᱟᱞᱮ ᱦᱟᱯᱲᱟᱢ ᱠᱟᱹᱴᱤᱡ ᱵᱤᱫᱟᱹᱞ ᱨᱮ ᱟᱞᱮᱭᱟᱜ ᱵᱟᱲᱜᱮ ᱨᱮ ᱡᱟ ᱠᱤᱪᱷᱩ ᱪᱟᱥ ᱦᱩᱭᱩᱜ ᱠᱟᱱ ᱛᱟᱦᱮᱱᱟ, ᱵᱤᱞᱟᱹᱛᱤ ᱦᱩᱭᱩᱜ, ᱵᱮᱸᱜᱟᱲ ᱦᱩᱭᱩᱜ, ᱡᱚᱱᱰᱨᱟ ᱦᱩᱭᱩᱜ, ᱥᱮ ᱠᱟᱹᱞᱤ ᱯᱩᱡᱟᱹ ᱠᱚᱨᱮ ᱢᱳᱢᱵᱟᱛᱤ ᱠᱚ ᱦᱩᱭᱩᱜ, ᱥᱮ ᱡᱮᱠᱳᱱᱳ ᱯᱚᱨᱚᱵᱽ ᱯᱟᱹᱞᱤ ᱦᱩᱭᱩᱜ ᱠᱟᱱ ᱛᱟᱦᱮᱱᱟ, ᱟᱜᱮ ᱜᱚᱜᱚ ᱴᱷᱮᱡ ᱞᱮ ᱮᱢ ᱦᱚᱴᱚ ᱠᱟᱜ ᱠᱟᱱ ᱛᱟᱦᱮᱱᱟ᱾ ᱵᱮᱸᱜᱟᱲ, ᱵᱤᱞᱟᱹᱛᱤ ᱠᱚ, ᱥᱚᱢᱚᱥᱛᱚ ᱡᱤᱱᱤᱥ, ᱡᱚᱱᱰᱨᱟ ᱦᱚᱸ ᱜᱚᱜᱚ ᱴᱷᱮᱡ ᱞᱮ ᱮᱢ ᱦᱚᱴᱚ ᱠᱟᱜᱼᱟ, ᱛᱚᱵᱮ ᱠᱷᱟᱱ ᱞᱮ ᱡᱚᱢᱟ᱾ ᱚᱱᱠᱟ ᱞᱮ ᱠᱚᱨᱢᱚ ᱟᱹᱜᱩᱭᱮᱫ ᱛᱟᱦᱮᱱᱟ᱾ ᱛᱤᱦᱤᱧ ᱟᱹᱰᱤ ᱨᱟᱹᱥᱠᱟᱹ ᱵᱩᱡᱽ ᱮᱱᱟ ᱫᱟᱫᱟ ᱛᱟᱠᱚ ᱥᱟᱶ ᱧᱟᱯᱟᱢ ᱠᱟᱛᱮ᱾ ᱟᱨ ᱛᱤᱦᱤᱧ ᱡᱟᱦᱟᱸ ᱞᱮᱠᱟ ᱟᱵᱚ ᱞᱟᱦᱟ ᱨᱮᱱᱟᱜ ᱵᱷᱤᱰᱤᱭᱳ ᱵᱚᱱ ᱛᱩᱫ ᱞᱮᱫᱟ ᱵᱚᱱ, ᱡᱟᱦᱟᱸ ᱟᱵᱚᱣᱟᱜ ᱥᱮᱸᱫᱽᱨᱟ ᱛᱟᱦᱮᱸ ᱠᱟᱱ ᱛᱟᱵᱚᱱᱟ ᱱᱚᱣᱟ ᱜᱷᱟᱜᱚᱨᱤ ᱛᱷᱟᱱ ᱱᱤᱭᱮ, ᱚᱱᱟ ᱡᱟᱦᱟᱸ ᱫᱟᱨᱮ ᱵᱚᱱ ᱧᱮᱞ ᱧᱟᱢ ᱫᱟᱵᱚᱱ, ᱚᱱᱟ ᱫᱟᱨᱮ ᱨᱮᱱᱟᱜ ᱠᱟᱛᱷᱟ ᱵᱚᱱ ᱞᱟᱹᱭ ᱟᱠᱟᱫ ᱜᱮᱭᱟ ᱵᱚᱱ, ᱱᱤᱛᱚᱜ ᱦᱚᱸ ᱢᱮᱱᱟᱜ ᱜᱮᱭᱟ, ᱚᱱᱟ ᱫᱟᱨᱮ ᱵᱩᱴᱟᱹ ᱨᱮᱭᱟᱜ ᱠᱟᱛᱷᱟ ᱵᱚᱱ ᱞᱟᱹᱭ ᱟᱠᱟᱫᱟ ᱵᱚᱱ᱾ ᱚᱱᱟ ᱥᱟᱶ ᱥᱟᱶᱛᱮ ᱟᱹᱰᱤ ᱨᱟᱹᱥᱠᱟᱹ ᱠᱟᱱᱟ, ᱛᱤᱦᱤᱧ ᱫᱚ ᱟᱵᱚ ᱱᱚᱰᱮ ᱵᱚᱱ ᱵᱚᱸᱜᱟ ᱵᱩᱨᱩᱭ ᱫᱟᱵᱚᱱ ᱟᱵᱚᱨᱮᱱ ᱱᱟᱭᱠᱮ ᱥᱟᱶᱛᱮ, ᱢᱮᱱᱠᱷᱟᱱ ᱟᱵᱚᱣᱟᱜ ᱵᱚᱸᱜᱟ ᱵᱩᱨᱩ ᱫᱚ ᱰᱮᱞᱤ ᱦᱩᱭᱩᱜ ᱠᱟᱱᱟ᱾ ᱱᱚᱣᱟ ᱦᱚᱛᱮᱡ ᱛᱮ ᱞᱟᱹᱭ ᱜᱟᱱᱚᱜᱼᱟ, ᱟᱵᱚ ᱥᱟᱱᱟᱢ ᱦᱚᱲᱟᱜ ᱚᱲᱟᱜ ᱨᱮ ᱢᱮᱱᱟᱭᱟ᱾ ᱱᱚᱣᱟ ᱡᱟᱦᱟᱸ ᱟᱵᱚᱣᱟᱜ 12 ᱯᱟᱲᱟ ᱢᱮᱱᱟᱜ ᱛᱟᱵᱚᱱᱟ, 12 ᱯᱟᱲᱟ ᱥᱟᱱᱟᱢ ᱦᱚᱲᱟᱜ ᱚᱲᱟᱜ ᱨᱮ ᱢᱮᱱᱟᱭᱟ᱾ ᱚᱱᱟ ᱦᱚᱛᱮᱡ ᱛᱮ ᱱᱚᱝᱠᱟ ᱦᱚᱸ ᱦᱩᱭ ᱠᱟᱱᱟ, ᱦᱚᱭᱛᱳ ᱟᱵᱚ ᱫᱚ ᱢᱟᱴᱷ ᱜᱷᱟᱴ ᱨᱮᱱ ᱦᱚᱲ ᱛᱚ, ᱠᱷᱟᱹᱴᱩᱣᱟᱹ ᱦᱚᱲ ᱠᱟᱱᱟ ᱵᱚᱱ, ᱟᱫᱚ ᱱᱚᱰᱮ ᱦᱤᱡᱩᱜ ᱨᱮᱭᱟᱝ ᱦᱚᱭᱛᱳ ᱠᱳᱱᱳ ᱠᱟᱨᱚᱱ ᱵᱚᱥᱚᱛᱚ ᱥᱚᱢᱚᱭ ᱨᱮᱭᱟᱝ ᱚᱵᱷᱟᱵᱽ ᱦᱩᱭ ᱟᱠᱟᱱ ᱛᱟᱵᱚᱱᱟ᱾ ᱛᱚ ᱜᱚᱜᱚ ᱟᱵᱚᱣᱟᱜ ᱢᱚᱱᱮ ᱨᱮᱫᱚ ᱵᱟᱝ, ᱟᱵᱚᱣᱟᱜ ᱚᱲᱟᱜ ᱨᱮ ᱢᱮᱱᱟᱭᱟ᱾ ᱰᱮᱞᱤ ᱜᱮ ᱟᱵᱚ ᱴᱷᱮᱡ ᱠᱷᱚᱡ ᱫᱚ ᱜᱚᱜᱚ ᱥᱮᱵᱟᱭ ᱧᱟᱢ ᱫᱟᱭ, ᱟᱨ ᱱᱚᱝᱠᱟ ᱜᱮ ᱥᱮᱵᱟᱭ ᱱᱟᱭᱛᱮ ᱱᱟᱯᱟᱭ ᱛᱮ ᱧᱟᱢ ᱛᱟᱵᱚ ᱢᱟᱭ, ᱚᱱᱟᱜᱮ ᱟᱵᱚ ᱵᱚᱱ ᱠᱩᱨᱩᱢᱩᱴᱩ ᱨᱮᱵᱚᱱ ᱛᱟᱦᱮᱱᱟᱵᱚᱱ᱾ ᱟᱨ ᱱᱚᱰᱮᱱᱟᱜ ᱡᱟᱦᱟᱸ ᱠᱟᱛᱷᱟ ᱠᱟᱱᱟ, ᱱᱚᱰᱮ ᱫᱚ ᱥᱟᱱᱟᱢ ᱠᱚᱛᱮ ᱜᱮ ᱢᱮᱥᱟ ᱠᱟᱛᱮ ᱱᱚᱝᱠᱟ ᱜᱮ ᱵᱚᱸᱜᱟ ᱵᱩᱨᱩ ᱛᱟᱦᱮᱱ ᱛᱟᱵᱚᱱ ᱢᱟ ᱞᱮ ᱞᱮᱛᱟᱲ ᱜᱮ᱾ ᱟᱨ ᱚᱱᱟ ᱧᱮᱞ ᱞᱟᱹᱭ ᱠᱟᱛᱮ ᱜᱮ ᱤᱧ ᱯᱟᱦᱴᱟ ᱥᱮᱫ ᱠᱷᱚᱱᱟᱜ ᱦᱚᱸ ᱱᱚᱣᱟ ᱠᱟᱛᱷᱟᱧ ᱫᱚᱦᱚᱭᱮᱫ ᱛᱟᱵᱚᱱᱟ᱾ ᱢᱟ ᱛᱟᱦᱚᱞᱮ ᱡᱚᱦᱟᱨ ᱜᱮ᱾ আপনারা বাড়ি দিকে রওনা দেন। नदी के किनारे हमारे।